ᱵᱮᱜᱚᱨ ᱠᱷᱟᱴᱟᱣ ᱛᱮᱫᱚ ᱵᱟᱵᱚᱱ ᱟᱲᱟᱜ ᱠᱚᱣᱟ᱾ ᱠᱟᱨᱚᱱ ᱱᱚᱝᱠᱟ ᱜᱮ ᱡᱩᱫᱤ ᱟᱵᱚ ᱥᱟᱶᱛᱮ ᱡᱩᱫᱤ ᱡᱟᱦᱟᱸᱭ ᱢᱩᱥᱞᱟᱹ ᱥᱮ ᱡᱚᱞᱦᱟ ᱥᱮ ᱡᱟᱦᱟᱸᱭ ᱫᱤᱠᱩ ᱜᱮ ᱡᱩᱫᱤ ᱱᱚᱝᱠᱟ ᱟᱵᱚ ᱥᱚᱸᱜᱮ, ᱟᱵᱚ ᱥᱟᱱᱛᱟᱲ ᱥᱚᱢᱟᱡᱽ ᱨᱮ, ᱥᱟᱱᱛᱟᱲ ᱯᱟᱨᱜᱟᱱᱟ ᱨᱮ ᱥᱮ ᱡᱷᱟᱲᱠᱷᱚᱸᱰ ᱯᱚᱱᱚᱛ ᱨᱮ ᱡᱟᱦᱟᱸᱭ ᱜᱮ ᱮᱴᱟᱜ ᱜᱮᱨ ᱡᱟᱹᱛ ᱟᱵᱚ ᱪᱮᱛᱟᱱ ᱨᱮ ᱦᱟᱛ ᱡᱩᱫᱤ ᱠᱚ ᱞᱟᱜᱟᱣᱟ ᱥᱮ ᱴᱟᱪ ᱨᱮᱱᱟᱜ ᱠᱚ ᱪᱮᱥᱴᱟᱭᱟ, ᱛᱚ ᱭᱟᱨ ᱜᱟᱛᱮ ᱠᱚ, ᱟᱨᱦᱚᱸ ᱢᱤᱫᱴᱮᱡ ᱵᱷᱤᱰᱤᱭᱳ ᱨᱮ ᱥᱟᱹᱜᱩᱱ ᱟᱛᱟᱝ ᱫᱟᱨᱟᱢ ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱯᱮᱭᱟ ᱟᱨ ᱡᱟᱦᱟᱸ ᱞᱮᱠᱟᱧ ᱵᱟᱲᱟᱭ ᱧᱟᱢ ᱠᱟᱜ, ᱚᱱᱟ ᱠᱟᱨᱚᱱᱟᱜ ᱛᱮ, ᱚᱱᱟ ᱠᱟᱨᱚᱱᱟᱜ ᱛᱮ ᱛᱮᱦᱮᱧ ᱤᱧ ᱯᱨᱚᱠᱟᱥ ᱞᱟᱜᱟᱣᱤᱧ ᱠᱟᱱᱟ᱾ ᱡᱟᱦᱟᱸ ᱞᱮᱠᱟ ᱤᱧ ᱯᱮᱯᱟᱨ ᱨᱮ ᱱᱤᱭᱩᱡᱽ ᱤᱧ ᱯᱟᱲᱦᱟᱣ ᱠᱟᱜᱼᱟ, ᱱᱤᱭᱩᱡᱽ ᱯᱟᱲᱦᱟᱣ ᱠᱟᱛᱮᱧ ᱵᱩᱡᱷᱟᱹᱣ ᱠᱟᱜᱼᱟ, ᱟᱨ ᱚᱱᱟ ᱵᱩᱡᱷᱟᱹᱣ ᱡᱤᱱᱤᱥ ᱟᱯᱮ ᱴᱷᱮᱱ ᱥᱮᱭᱟᱨ ᱤᱧ ᱢᱮᱱᱮᱫ ᱠᱟᱱᱟ᱾ ᱛᱚ ᱯᱮᱯᱟᱨ ᱨᱮ ᱱᱚᱝᱠᱟ ᱠᱚ ᱚᱞ ᱠᱟᱜᱼᱟ ᱡᱮ ᱵᱚᱞᱮ ᱢᱤᱫᱴᱮᱡ ᱟᱵᱚᱨᱮᱱ ᱥᱟᱱᱛᱟᱲ ᱜᱚᱜᱚ ᱦᱚᱲ ᱠᱟᱱ ᱜᱮᱭᱟᱭ, ᱱᱟᱦᱟᱜ ᱢᱩᱥᱞᱟᱹ ᱴᱷᱮᱡ ᱫᱟᱞ ᱦᱚᱪᱚ ᱠᱟᱱᱟ᱾ ᱦᱮᱸ ᱜᱟᱛᱮ ᱠᱚ, ᱮᱠᱫᱚᱢ ᱥᱟᱹᱨᱤ ᱜᱮᱯᱮ ᱟᱸᱡᱚᱢᱮᱫ ᱠᱟᱱᱟ ᱱᱚᱣᱟ ᱠᱟᱛᱷᱟ ᱫᱚ᱾ ᱢᱤᱫᱴᱮᱡ ᱟᱵᱚ ᱥᱟᱱᱛᱟᱲ ᱜᱚᱜᱚ ᱦᱚᱲ ᱜᱮ ᱱᱟᱦᱟᱜ ᱢᱩᱥᱞᱟᱹ ᱴᱷᱮᱡ ᱮ ᱫᱟᱞ ᱦᱚᱪᱚ ᱠᱟᱱᱟ᱾ ᱴᱷᱤᱠ ᱜᱮᱭᱟ, ᱡᱮᱭᱥᱮ ᱠᱤ ᱯᱟᱹᱦᱤᱞ ᱵᱷᱤᱰᱤᱭᱳ ᱠᱚᱨᱮᱧ ᱞᱟᱹᱭ ᱵᱟᱲᱟ ᱯᱮ ᱛᱟᱦᱮᱱ ᱜᱮᱭᱟ ᱡᱮ ᱢᱚᱦᱮᱥᱯᱩᱨ ᱯᱨᱚᱠᱷᱚᱸᱰ ᱨᱮᱱᱟᱜ ᱡᱟᱦᱟᱸ ᱜᱷᱚᱴᱚᱱᱟ, ᱱᱚᱣᱟ ᱜᱟᱹᱭᱵᱟᱛᱷᱟᱱ ᱟᱹᱛᱩ ᱨᱮᱱᱟᱜ ᱡᱟᱦᱟᱸ ᱜᱷᱚᱴᱚᱱᱟᱧ ᱞᱟᱹᱭ ᱯᱮ ᱛᱟᱦᱮᱱᱟ, ᱥᱮᱢ ᱴᱩ ᱥᱮᱢ ᱱᱚᱝᱠᱟ ᱫᱷᱟᱨᱟ ᱜᱮ ᱱᱟᱦᱟᱜ ᱱᱚᱣᱟ ᱵᱷᱤᱰᱤᱭᱳ ᱪᱟᱞᱟᱜ ᱛᱟᱵᱚᱱᱟ᱾ ᱠᱟᱨᱚᱱ ᱪᱮᱫᱟᱜ ᱥᱮ ᱟᱵᱚ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱫᱤᱥᱚᱢ ᱨᱮ ᱪᱮᱫ ᱞᱮᱠᱟ ᱦᱟᱞᱟᱛ ᱪᱟᱞᱟᱜ ᱠᱟᱱᱟ, ᱟᱨ ᱟᱵᱚ ᱫᱤᱥᱚᱢ ᱨᱮ ᱡᱚᱞᱦᱟ ᱡᱟᱦᱟᱸᱭ ᱢᱮᱱᱟᱜ ᱠᱚᱣᱟ ᱟᱵᱚ ᱡᱷᱟᱲᱠᱷᱚᱸᱰ ᱯᱚᱱᱚᱛ ᱨᱮ, ᱱᱩᱠᱩ ᱟᱵᱚ ᱥᱟᱱᱛᱟᱲ ᱪᱮᱛᱟᱱ ᱨᱮ ᱛᱤᱱᱟᱹᱜ ᱜᱟᱱ ᱱᱟᱦᱟᱪᱟᱨ ᱠᱚ ᱠᱟᱹᱢᱤᱭᱮᱫ ᱠᱟᱱᱟ᱾ ᱛᱚ ᱱᱚᱣᱟ ᱤᱧ ᱞᱟᱹᱭ ᱟᱸᱡᱚᱢ ᱵᱚᱱᱟ ᱡᱮ ᱵᱚᱞᱮ ᱩᱱᱤ ᱜᱚᱜᱚ ᱦᱚᱲ ᱡᱮ ᱚᱠᱟᱨᱮ ᱫᱟᱞ ᱦᱚᱪᱚ ᱞᱮᱱᱟ ᱟᱨ ᱚᱠᱚᱭ ᱢᱩᱥᱞᱟᱹ ᱚᱠᱚᱭᱴᱟᱜ ᱡᱚᱞᱦᱟᱭ ᱛᱟᱦᱮᱸ ᱠᱟᱱᱟ, ᱪᱮᱫ ᱡᱟᱭᱜᱟ ᱨᱮ ᱱᱚᱝᱠᱟ ᱦᱩᱭ ᱞᱮᱱᱟ ᱜᱷᱚᱴᱚᱱᱟ, ᱤᱧ ᱡᱚᱛᱚ ᱠᱷᱩᱞᱟᱹᱧ ᱞᱟᱹᱭ ᱯᱮ ᱛᱟᱵᱚᱱᱟ᱾ ᱡᱟᱦᱟᱸ ᱞᱮᱠᱟ ᱯᱮᱯᱟᱨ ᱨᱮ ᱚᱞ ᱢᱮᱱᱟᱜᱼᱟ ᱱᱚᱝᱠᱟ ᱜᱮᱧ ᱞᱟᱹᱭ ᱯᱮ ᱛᱟᱵᱚᱱᱟ᱾ ᱛᱚ ᱭᱟᱨ ᱜᱟᱛᱮ ᱠᱚ, ᱚᱱᱟᱛᱤᱧ ᱢᱮᱱᱟ ᱡᱟᱦᱟᱸᱭ ᱜᱟᱛᱮ ᱡᱩᱫᱤ ᱱᱟᱣᱟ ᱜᱮᱯᱮ ᱛᱟᱦᱮᱱᱟ, ᱪᱮᱱᱮᱞ ᱨᱮ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ ᱟᱨ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱡᱮ ᱵᱷᱤᱰᱤᱭᱳ ᱨᱮ ᱪᱮᱫ ᱤᱧ ᱞᱟᱹᱭ ᱠᱟᱜ ᱵᱚᱱᱟ ᱟᱨ ᱪᱮᱫ ᱤᱧ ᱩᱫᱩᱜ ᱠᱟᱜ ᱵᱚᱱᱟ᱾ ᱴᱷᱤᱠ ᱜᱮᱭᱟ, ᱛᱚ ᱪᱚᱞᱚ ᱭᱟᱨ ᱜᱟᱛᱮ ᱠᱚ, ᱵᱤᱞᱚᱢ ᱵᱟᱝ ᱠᱟᱛᱮ ᱚᱱᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤ ᱮᱦᱚᱵ ᱢᱟᱲᱟᱝ ᱨᱮᱧ ᱞᱟᱹᱭ ᱟᱯᱮᱭᱟ ᱡᱮ ᱵᱚᱞᱮ ᱢᱤᱫᱴᱮᱡ ᱟᱵᱚ ᱥᱟᱱᱛᱟᱲ ᱜᱚᱜᱚ ᱦᱚᱲ, ᱴᱷᱤᱠ ᱜᱮᱭᱟ, ᱢᱤᱫᱴᱮᱡ ᱟᱵᱚᱨᱮᱱ ᱥᱟᱱᱛᱟᱲ ᱜᱚᱜᱚ ᱦᱚᱲ ᱜᱮ ᱡᱚᱞᱦᱟ ᱢᱩᱥᱞᱟᱹ ᱴᱷᱮᱡ ᱮ ᱫᱟᱞ ᱦᱚᱪᱚ ᱠᱟᱱᱟ᱾ ᱮᱠᱫᱚᱢ ᱥᱟᱹᱨᱤ ᱠᱟᱛᱷᱟ ᱠᱟᱱᱟ ᱜᱟᱛᱮ ᱠᱚ᱾ ᱠᱟᱨᱚᱱ ᱪᱮᱫᱟᱜ, ᱥᱟᱭᱤᱰ ᱨᱮ ᱯᱮᱯᱟᱨ ᱠᱟᱴᱤᱝ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱯᱮᱯᱟᱨ ᱠᱟᱴᱤᱝ ᱨᱮ ᱪᱮᱫ ᱚᱞ ᱢᱮᱱᱟᱜᱼᱟ? ᱴᱷᱤᱠ ᱜᱮᱭᱟ, ᱱᱚᱣᱟ ᱡᱟᱦᱟᱸ ᱯᱮᱯᱟᱨ ᱠᱟᱴᱤᱝ ᱢᱮᱱᱟᱜᱼᱟ, ᱠᱟᱨᱚᱱ ᱪᱮᱫᱟᱜ ᱟᱞᱛᱩ ᱯᱷᱟᱞᱛᱩ ᱵᱟᱠᱣᱟᱥ ᱞᱟᱹᱜᱤᱫ ᱥᱚᱢᱚᱭ ᱫᱚ ᱟᱵᱚ ᱴᱷᱮᱱ ᱫᱚ ᱵᱟᱹᱱᱩᱜ ᱟᱹᱱᱤᱡ᱾ ᱠᱟᱨᱚᱱ ᱡᱮᱴᱟ ᱯᱮᱯᱟᱨ ᱠᱟᱴᱤᱝ ᱨᱮ ᱱᱟᱦᱟᱜ ᱠᱚ ᱚᱞ ᱟᱠᱟᱫᱼᱟ, ᱪᱷᱟᱯᱟᱣ ᱟᱠᱟᱫ ᱠᱚ ᱱᱟᱦᱟᱜ, ᱚᱱᱟ ᱦᱤᱥᱟᱹᱵ ᱚᱱᱩᱡᱟᱭᱤ ᱛᱮᱜᱤᱧ ᱞᱟᱹᱭ ᱯᱮ ᱠᱟᱱᱟ᱾ ᱴᱷᱤᱠ ᱜᱮᱭᱟ, ᱛᱚ ᱭᱟᱨ ᱜᱟᱛᱮ ᱠᱚ, ᱱᱚᱣᱟ ᱡᱟᱦᱟᱸ ᱜᱷᱚᱴᱚᱱᱟᱧ ᱞᱟᱹᱭ ᱠᱟᱱ ᱛᱟᱵᱚᱱᱟ, ᱱᱚᱣᱟ ᱜᱷᱚᱴᱚᱱᱟ ᱫᱚ ᱠᱟᱱᱟ ᱱᱟᱦᱟᱜ ᱡᱷᱟᱲᱠᱷᱚᱸᱰ ᱯᱚᱱᱚᱛ ᱨᱮᱱᱟᱜ ᱢᱚᱦᱮᱥᱯᱩᱨ ᱯᱨᱚᱠᱷᱚᱸᱰ ᱨᱮᱱᱟᱜ᱾ ᱦᱮᱸ ᱜᱟᱛᱮ ᱠᱚ, ᱡᱷᱟᱲᱠᱷᱚᱸᱰ ᱯᱚᱱᱚᱛ ᱨᱮᱱᱟᱜ ᱢᱚᱦᱮᱥᱯᱩᱨ ᱯᱨᱚᱠᱷᱚᱸᱰ ᱨᱮᱱᱟᱜ᱾ ᱟᱨ ᱱᱩᱭ ᱡᱟᱦᱟᱸᱭ ᱜᱚᱜᱚ ᱦᱚᱲ ᱠᱚ ᱫᱟᱞ ᱟᱠᱟᱫᱮᱭᱟ, ᱱᱩᱭ ᱜᱚᱜᱚ ᱦᱚᱲᱟᱜ ᱧᱩᱛᱩᱢ ᱫᱚ ᱦᱩᱭᱩᱜ ᱠᱟᱱᱟ ᱯᱟᱱᱢᱟᱠᱩ ᱦᱮᱢᱵᱨᱚᱢ᱾ ᱦᱮᱸ ᱜᱟᱛᱮ ᱠᱚ, ᱯᱟᱱᱢᱟᱠᱩ ᱦᱮᱢᱵᱨᱚᱢ᱾ ᱟᱨ ᱵᱚᱭᱮᱥ ᱠᱟᱱ ᱛᱟᱭᱟ 40 ᱵᱚᱪᱷᱚᱨ᱾ ᱴᱷᱤᱠ ᱜᱮᱭᱟ, ᱟᱨ ᱡᱟᱦᱟᱸᱭ ᱢᱩᱥᱞᱟᱹ ᱠᱟᱱᱟ, ᱡᱟᱦᱟᱸᱭ ᱫᱟᱫᱟᱞᱤ ᱱᱟᱦᱟᱜ, ᱩᱱᱤᱭᱟᱜ ᱵᱚᱭᱮᱥ ᱫᱚ, ᱩᱱᱤᱭᱟᱜ ᱧᱩᱛᱩᱢ ᱫᱚ ᱠᱟᱱᱟ ᱱᱟᱦᱟᱜ ᱱᱩᱨ ᱢᱚᱦᱚᱢᱢᱚᱫ ᱥᱮᱠᱷ, ᱡᱟᱦᱟᱸᱭ ᱫᱟᱫᱟᱞᱤ ᱠᱟᱱᱟᱭ ᱱᱟᱦᱟᱜ᱾ ᱴᱷᱤᱠ ᱜᱮᱭᱟ, ᱛᱚ ᱥᱟᱭᱤᱰ ᱯᱮᱯᱟᱨ ᱠᱟᱴᱤᱝ ᱨᱮᱯᱮ ᱧᱮᱞ ᱫᱟᱲᱮᱭᱟᱜ ᱠᱟᱱ ᱜᱮᱭᱟ ᱱᱟᱦᱟᱜ, ᱱᱩᱭᱟᱜ ᱚᱲᱟᱜ ᱫᱚ, ᱡᱟᱦᱟᱸᱭ ᱫᱟᱫᱟᱞᱤ ᱠᱟᱱᱟᱭ ᱡᱚᱞᱦᱟ ᱢᱩᱥᱞᱟᱹ, ᱱᱟᱦᱟᱜ ᱱᱩᱭᱟᱜ ᱚᱲᱟᱜ ᱫᱚ ᱯᱟᱲᱟᱜ ᱠᱟᱱᱟ ᱢᱚᱠᱫᱩᱢᱯᱩᱨ ᱨᱮ᱾ ᱦᱮᱸ ᱜᱟᱛᱮ ᱠᱚ, ᱱᱚᱝᱠᱟ ᱜᱮ ᱡᱟᱦᱟᱸ ᱯᱮᱯᱟᱨ ᱠᱟᱴᱤᱝ ᱨᱮ ᱡᱟᱦᱟᱸ ᱞᱮᱠᱟ ᱠᱚ ᱚᱞ ᱟᱠᱟᱫᱼᱟ, ᱱᱚᱝᱠᱟ ᱜᱤᱧ ᱞᱟᱹᱭ ᱟᱯᱮ ᱠᱟᱱᱟ᱾ ᱠᱟᱨᱚᱱ ᱪᱮᱫᱟᱜ, ᱱᱩᱭ ᱢᱩᱥᱞᱟᱹ ᱡᱚᱞᱦᱟᱣᱟᱜ ᱚᱲᱟᱜ ᱫᱚ ᱦᱩᱭᱩᱜ ᱠᱟᱱᱟ ᱢᱚᱠᱫᱩᱢᱯᱩᱨ, ᱴᱷᱤᱠ ᱜᱮᱭᱟ, ᱢᱚᱦᱮᱥᱯᱩᱨ ᱯᱨᱚᱠᱷᱚᱸᱰ ᱯᱟᱲᱟᱜ ᱠᱟᱱᱟ, ᱴᱷᱤᱠ ᱜᱮᱭᱟ᱾ ᱛᱚ ᱜᱷᱚᱴᱚᱱᱟ ᱫᱚ ᱱᱚᱝᱠᱟ ᱮᱱᱟ ᱜᱟᱛᱮ ᱠᱚ, ᱡᱮ ᱵᱚᱞᱮ ᱢᱤᱫᱴᱮᱡ ᱦᱟᱹᱴᱤᱭᱟᱹ ᱞᱟᱜᱟᱜ ᱠᱟᱱ ᱛᱟᱦᱮᱱᱟ ᱚᱸᱰᱮ, ᱴᱷᱤᱠ ᱜᱮᱭᱟ᱾ ᱛᱚ ᱚᱱᱟ ᱦᱟᱹᱴᱤᱭᱟᱹ ᱫᱚ ᱥᱟᱯᱛᱟᱦᱤᱠ ᱦᱟᱹᱴᱤᱭᱟᱹ ᱠᱟᱱᱟ, ᱡᱮᱭᱥᱮ ᱠᱤ ᱟᱵᱚ ᱥᱚᱯᱛᱟᱦᱚ ᱨᱮ, ᱯᱨᱚᱛᱤ ᱥᱚᱯᱛᱟᱦᱚ ᱨᱮ ᱢᱤᱫ ᱫᱤᱱ ᱠᱟᱛᱮ ᱦᱟᱹᱴᱤᱭᱟᱹ ᱞᱟᱜᱟᱜ ᱜᱮᱭᱟ᱾ ᱛᱚ ᱚᱱᱠᱟ ᱜᱮ ᱩᱱᱠᱩ ᱚᱱᱟ ᱴᱚᱴᱷᱟ ᱨᱮ ᱢᱤᱫᱴᱮᱡ ᱦᱟᱹᱴᱤᱭᱟᱹ ᱞᱟᱜᱟᱜ ᱠᱟᱱ ᱛᱟᱦᱮᱱᱟ᱾ ᱟᱨ ᱚᱱᱟ ᱦᱟᱹᱴᱤᱭᱟᱹ ᱨᱮ ᱱᱟᱦᱟᱜ ᱩᱱᱤ ᱯᱟᱱᱢᱟᱹᱠᱩ ᱦᱮᱢᱵᱨᱚᱢ, ᱡᱟᱦᱟᱸᱭ ᱧᱩᱛᱩᱢ ᱵᱚᱱ ᱧᱩᱢ ᱠᱮᱫ ᱛᱟᱭᱟ, ᱯᱟᱱᱢᱟᱹᱠᱩ ᱦᱮᱢᱵᱨᱚᱢ ᱫᱚ ᱱᱟᱦᱟᱜ ᱟᱡ ᱨᱮᱱ ᱚᱲᱟᱜ ᱨᱮᱱ ᱥᱤᱢ ᱜᱮ, ᱥᱤᱢ ᱥᱟᱺᱰᱤ, ᱴᱷᱤᱠ ᱜᱮᱭᱟ, ᱥᱤᱢ ᱥᱟᱺᱰᱤ ᱟᱹᱠᱷᱨᱤᱧ ᱢᱮᱱᱛᱮ ᱪᱟᱞᱟᱣ ᱞᱮᱱᱟ᱾ ᱛᱚ ᱭᱟᱨ ᱜᱟᱛᱮ ᱠᱚ, ᱥᱤᱢ ᱥᱟᱺᱰᱤ ᱟᱹᱠᱷᱨᱤᱧ ᱡᱚᱠᱷᱚᱱᱮ ᱪᱟᱞᱟᱣ ᱮᱱᱟ, ᱦᱟᱹᱴᱤᱭᱟᱹ ᱟᱹᱣᱨᱤ ᱵᱚᱞᱚᱜ ᱨᱮᱜᱮ, ᱥᱟᱵ ᱠᱟᱜ ᱢᱮ ᱰᱟᱦᱟᱨ ᱨᱮ, ᱰᱟᱦᱟᱨ ᱧᱚᱜ ᱥᱮᱫ ᱨᱮ, ᱛᱚ ᱚᱱᱛᱮ ᱨᱮ ᱟᱹᱣᱨᱤ ᱵᱚᱞᱚᱜ ᱞᱟᱦᱟ ᱨᱮᱜᱮ ᱱᱟᱦᱟᱜ ᱵᱟᱨ ᱯᱮ ᱦᱚᱲ, ᱯᱮ ᱯᱩᱱ ᱦᱚᱲ ᱡᱚᱞᱦᱟ ᱢᱩᱥᱞᱟᱹ ᱛᱮᱠᱚ ᱮᱥᱮᱫ ᱤᱫᱤ ᱠᱟᱱᱟ᱾ ᱮᱥᱮᱫ ᱤᱫᱤ ᱠᱟᱱᱟ ᱠᱚ ᱱᱟᱦᱟᱜ ᱱᱚᱣᱟ ᱞᱟᱹᱜᱤᱫ ᱛᱮᱜᱮ, ᱡᱟᱦᱟᱸᱭ ᱥᱤᱢ ᱢᱮᱱᱟᱜ ᱠᱚ ᱛᱟᱭᱟ ᱩᱱᱤᱭᱟᱜ ᱛᱤ ᱨᱮ ᱱᱩᱠᱩ ᱠᱤᱨᱤᱧ ᱠᱚ ᱵᱟᱠᱷᱨᱟ ᱛᱮ᱾ ᱛᱚ ᱱᱚᱝᱠᱟ ᱫᱟᱢ ᱫᱚᱨ ᱴᱷᱤᱠ ᱵᱟᱝ ᱵᱩᱡᱷᱟᱹᱣ ᱞᱮᱱᱛᱮ ᱵᱟᱝ ᱜᱮ ᱮᱢᱟ ᱠᱚᱣᱟ, ᱟᱨ ᱥᱮ ᱵᱟᱝ ᱢᱤᱫ ᱵᱟᱨ ᱠᱟᱛᱷᱟ ᱨᱚᱜᱚᱲ ᱡᱚᱜᱚᱲ ᱦᱩᱭᱱᱟ᱾ ᱛᱚ ᱱᱟᱦᱟᱜ ᱚᱱᱟ ᱡᱷᱟᱢᱞᱟ ᱡᱮᱴᱟ ᱢᱮᱱᱟᱜᱼᱟ, ᱡᱮᱴᱟ ᱠᱚ ᱨᱚᱜᱚᱲ ᱡᱷᱚᱜᱚᱲᱚᱜ ᱠᱟᱱᱟ, ᱱᱟᱦᱟᱜ ᱱᱩᱨ ᱢᱚᱦᱚᱢᱢᱚᱫ ᱥᱮᱠᱷ ᱟᱜ ᱫᱚᱠᱟᱱ ᱥᱟᱢᱱᱮ ᱨᱮᱜᱮ ᱱᱟᱦᱟᱜ ᱠᱚ ᱨᱚᱜᱚᱲ ᱡᱷᱚᱜᱚᱲᱚᱜ ᱠᱟᱱ ᱛᱟᱦᱮᱱᱟ, ᱴᱷᱤᱠ ᱜᱮᱭᱟ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱯᱮᱭᱟ, ᱱᱩᱭ ᱡᱟᱦᱟᱸᱭ ᱱᱩᱨ ᱢᱚᱦᱚᱢᱢᱚᱫ ᱥᱮᱠᱷ, ᱱᱩᱭ ᱫᱚ ᱱᱟᱦᱟᱜ ᱮᱠ ᱱᱚᱢᱵᱚᱨ ᱵᱷᱳᱥᱲᱤ ᱵᱟᱞᱟ ᱦᱚᱲ ᱠᱟᱱᱟᱭ, ᱮᱠᱵᱟᱨᱮ ᱢᱤᱫᱴᱮᱡ ᱵᱚᱠᱟᱪᱚᱫᱟ ᱦᱚᱲ ᱠᱟᱱᱟᱭ, ᱡᱟᱦᱟᱱᱟᱜ ᱫᱚ ᱵᱟᱝ, ᱢᱤᱫᱴᱮᱡ ᱫᱚᱜᱞᱟ ᱪᱚᱫᱟ ᱦᱚᱲ ᱠᱟᱱᱟᱭ, ᱴᱷᱤᱠ ᱜᱮᱭᱟ᱾ ᱱᱩᱭ ᱫᱚ ᱢᱤᱫᱴᱮᱡ ᱡᱚᱞᱦᱟ ᱫᱟᱞᱟᱞ ᱠᱟᱱᱟ, ᱢᱤᱫᱴᱮᱡ ᱵᱚᱱ ᱢᱮᱱ ᱫᱟᱲᱮᱭᱟᱜᱼᱟ, ᱴᱷᱤᱠ ᱜᱮᱭᱟ᱾ ᱛᱚ ᱱᱩᱭ ᱵᱷᱳᱥᱲᱤ ᱵᱟᱞᱟ ᱪᱮᱫ ᱪᱤᱠᱟᱹ ᱠᱟᱜᱼᱟ, ᱟᱭᱟᱜ ᱫᱚᱠᱟᱱ ᱥᱟᱢᱱᱮ ᱨᱮ ᱡᱟᱦᱟᱸ ᱡᱷᱟᱢᱞᱟ ᱦᱩᱭᱩᱜ ᱠᱟᱱ ᱛᱟᱦᱮᱱᱟ, ᱛᱚ ᱱᱩᱠᱩ ᱡᱷᱟᱢᱞᱟ ᱨᱮ ᱱᱩᱠᱩ ᱡᱟᱦᱟᱸᱭ ᱡᱷᱟᱢᱞᱟ ᱠᱚ ᱨᱟᱠᱟᱵ ᱠᱟᱱᱟ ᱱᱟᱦᱟᱜ, ᱩᱱᱠᱩ ᱫᱚ ᱱᱟᱦᱟᱜ ᱪᱮᱫ ᱦᱚᱸ ᱵᱟᱭ ᱢᱮᱛᱟᱣ ᱠᱚᱣᱟ᱾ ᱱᱟᱦᱟᱜ ᱚᱠᱚᱭᱴᱟᱜ ᱜᱚᱜᱚ ᱦᱚᱲ ᱚᱸᱰᱮ ᱡᱷᱟᱢᱞᱟ ᱦᱩᱭ ᱠᱟᱛᱮ ᱚᱸᱰᱮ ᱢᱮᱱᱟᱭᱟ ᱟᱨ ᱟᱭᱟᱜ ᱫᱚᱠᱟᱱ ᱥᱟᱢᱱᱮ ᱨᱮ ᱫᱩᱲᱩᱵ ᱟᱠᱟᱱᱟ ᱥᱮ ᱥᱤᱢ ᱟᱹᱠᱷᱨᱤᱧ ᱵᱟᱠᱷᱨᱟ ᱛᱮ ᱚᱸᱰᱮ ᱛᱤᱸᱜᱩ ᱟᱠᱟᱱᱟ, ᱱᱟᱦᱟᱜ ᱩᱱᱤ ᱜᱮ ᱫᱷᱟᱢᱟ ᱫᱷᱩᱨᱟᱹ ᱤᱫᱤ ᱠᱟᱱᱟ ᱟᱨ ᱩᱱᱤ ᱜᱮ ᱱᱟᱦᱟᱜ ᱮ ᱰᱷᱮᱠᱟ ᱥᱟᱢᱚᱫ ᱤᱫᱤ ᱠᱟᱱᱟ, ᱴᱷᱤᱠ ᱜᱮᱭᱟ᱾ ᱛᱚ ᱱᱩᱭ ᱵᱷᱳᱥᱲᱤ ᱵᱟᱞᱟ ᱪᱮᱫ ᱪᱤᱠᱟᱹ ᱠᱟᱜᱼᱟ, ᱱᱩᱨ ᱢᱚᱦᱚᱢᱢᱚᱫ ᱥᱮᱠᱷ, ᱩᱱᱤ ᱡᱟᱦᱟᱸᱭ ᱯᱟᱱᱢᱩᱠᱩ ᱦᱮᱢᱵᱨᱚᱢ ᱧᱩᱛᱩᱢᱟᱱ ᱡᱟᱦᱟᱸᱭ ᱜᱚᱜᱚ ᱦᱚᱲ ᱢᱮᱱᱟᱜ 40 ᱵᱚᱪᱷᱚᱨ ᱨᱮᱱ, ᱩᱱᱤ ᱱᱟᱦᱟᱜ ᱰᱷᱮᱠᱟ ᱜᱤᱰᱤ ᱠᱟᱛᱮ ᱡᱟᱦᱟᱸ ᱨᱳᱰ ᱨᱮ ᱜᱤᱰᱤ ᱤᱫᱤ ᱠᱟᱱᱟ, ᱡᱟᱦᱟᱸ ᱨᱳᱰ ᱢᱮᱱᱟᱜ, ᱢᱚᱛᱞᱚᱵ ᱡᱮᱴᱟ ᱜᱟᱹᱰᱤ ᱢᱚᱴᱚᱨ ᱪᱟᱞᱟᱜ ᱨᱮᱱᱟᱜ ᱨᱳᱰ ᱢᱮᱱᱟᱜᱼᱟ, ᱚᱱᱟ ᱨᱳᱰ ᱪᱮᱛᱟᱱ ᱨᱮ ᱰᱷᱟᱠᱟ ᱠᱟᱛᱮ ᱵᱷᱤᱸᱫᱟᱹᱲ ᱤᱫᱤ ᱠᱟᱱᱟ, ᱴᱷᱤᱠ ᱜᱮᱭᱟ᱾ ᱛᱚ ᱭᱟᱨ ᱜᱟᱛᱮ ᱠᱚ, ᱵᱩᱡᱷᱟᱹᱣ ᱫᱟᱲᱮᱭᱟᱜ ᱠᱟᱱᱟ ᱯᱮ ᱟᱵᱚ ᱥᱟᱱᱛᱟᱲ ᱥᱚᱢᱟᱡᱽ ᱨᱮ, ᱥᱟᱱᱛᱟᱲ ᱯᱟᱨᱜᱟᱱᱟ ᱨᱮ ᱪᱮᱫ ᱠᱚ ᱪᱤᱠᱟᱹᱜ ᱠᱟᱱᱟ? ᱠᱟᱨᱚᱱ ᱪᱮᱫᱟᱜ ᱱᱩᱠᱩ ᱢᱩᱥᱞᱟᱹ ᱡᱟᱦᱟᱸᱭ ᱵᱚᱱ ᱧᱮᱞᱮᱫ ᱠᱚᱣᱟ, ᱡᱟᱦᱟᱸᱭ ᱠᱟᱛᱷᱟ ᱵᱚᱱ ᱟᱸᱡᱚᱢᱮᱫ ᱛᱟᱠᱚᱣᱟ, ᱱᱩᱠᱩ ᱫᱚ ᱱᱟᱦᱟᱜ ᱟᱵᱚ ᱡᱷᱟᱲᱠᱷᱚᱸᱰ ᱯᱚᱱᱚᱛ ᱨᱮᱱ ᱦᱚᱸ ᱵᱟᱝ ᱠᱟᱱᱟ ᱠᱚ᱾ ᱱᱩᱠᱩ ᱫᱚ ᱮᱴᱟᱜ ᱮᱴᱟᱜ ᱡᱟᱭᱜᱟ ᱠᱷᱚᱱ ᱦᱮᱡ ᱠᱟᱛᱮ ᱱᱚᱰᱮ ᱠᱚ ᱵᱟᱥᱤᱱᱫᱟᱣ ᱠᱟᱱᱟ᱾ ᱵᱟᱥᱤᱱᱫᱟ ᱠᱟᱛᱮ ᱜᱟᱭᱨ ᱠᱟᱹᱱᱩᱱᱤ ᱵᱷᱟᱵᱮ ᱡᱚᱢᱤ ᱡᱚᱢᱟ ᱠᱚ ᱱᱚᱝᱠᱟ ᱠᱚ ᱠᱤᱨᱤᱧ ᱦᱟᱛᱟᱣ ᱠᱟᱜᱼᱟ, ᱠᱤᱨᱤᱧ ᱦᱟᱛᱟᱣ ᱠᱟᱛᱮ ᱫᱚᱠᱟᱱ ᱠᱚ ᱵᱮᱨᱮᱫ ᱟᱠᱟᱜᱼᱟ᱾ ᱟᱵᱟᱨ ᱵᱮᱨᱮᱫ ᱠᱟᱛᱮ ᱟᱵᱚ ᱡᱟᱦᱟᱸ ᱥᱮᱫᱟᱭ ᱨᱮ ᱡᱟᱦᱟᱸ ᱵᱚᱱ ᱵᱮᱱᱟᱣ ᱞᱮᱫᱟ ᱦᱟᱹᱴᱤᱭᱟᱹ ᱵᱟᱹᱴᱤᱭᱟᱹ, ᱱᱚᱣᱟ ᱦᱟᱹᱴᱤᱭᱟᱹ ᱵᱟᱹᱴᱤᱭᱟᱹ ᱨᱮᱦᱚᱸ ᱠᱟᱵᱽᱡᱟ ᱠᱚ ᱮᱦᱚᱵ ᱟᱠᱟᱱᱟ᱾ ᱦᱮᱸ ᱜᱟᱛᱮ ᱠᱚ, ᱦᱟᱹᱴᱤᱭᱟᱹ ᱵᱟᱹᱴᱤᱭᱟᱹ ᱨᱮᱦᱚᱸ ᱠᱟᱵᱽᱡᱟ ᱠᱚ ᱮᱦᱚᱵ ᱟᱠᱟᱱᱟ᱾ ᱯᱨᱚᱛᱤᱴᱤ ᱡᱟᱭᱜᱟ ᱨᱮ ᱱᱩᱠᱩ ᱠᱟᱵᱽᱡᱟᱭᱮᱫ ᱠᱟᱱᱟ ᱠᱚ᱾ ᱦᱚᱲᱟᱜ ᱡᱚᱢᱤ ᱢᱮᱱ ᱢᱮ, ᱦᱚᱲᱟᱜ ᱵᱷᱤᱴᱟᱹ ᱢᱮᱱ ᱢᱮ, ᱦᱚᱲᱟᱜ ᱡᱟᱭᱜᱟ ᱢᱮᱱ ᱢᱮ, ᱦᱚᱲᱟᱜ ᱡᱩᱫᱤ ᱦᱟᱹᱴᱤᱭᱟᱹ ᱱᱟᱠᱷᱟ ᱨᱮ ᱡᱩᱫᱤ ᱦᱚᱲᱟᱜ ᱡᱚᱢᱤ ᱡᱟᱭᱜᱟ ᱦᱚᱸ ᱢᱮᱱᱟᱜ ᱠᱷᱟᱡ, ᱚᱱᱟ ᱨᱮᱦᱚᱸ ᱢᱮᱱ ᱢᱮ, ᱢᱟᱱᱮ ᱟᱨ ᱡᱮᱴᱟ ᱟᱵᱚ ᱵᱚᱱ ᱵᱮᱱᱟᱣ ᱠᱟᱜᱼᱟ ᱦᱟᱹᱴᱤᱭᱟᱹ, ᱡᱮᱴᱟ ᱵᱚᱱ ᱵᱤᱨᱤᱫ ᱟᱠᱟᱜᱼᱟ ᱢᱮᱱᱛᱮ, ᱵᱤᱨᱤᱫ ᱟᱠᱟᱜᱼᱟ ᱵᱚᱱ, ᱵᱤᱨᱤᱫ ᱵᱚᱱ ᱢᱮᱱ ᱫᱟᱲᱮᱭᱟᱜᱼᱟ, ᱟᱵᱚ ᱠᱚ ᱫᱟᱨᱟᱭ ᱛᱮᱜᱮ, ᱟᱵᱚ ᱠᱚ ᱦᱚᱛᱮ ᱛᱮᱜᱮ ᱚᱱᱟ ᱫᱚ ᱦᱟᱹᱴᱤᱭᱟᱹ ᱠᱚᱫᱚ ᱱᱟᱦᱟᱜ ᱞᱟᱹᱴᱩ ᱠᱟᱱᱟ᱾ ᱱᱩᱠᱩ ᱢᱟ ᱯᱚᱨᱮ ᱨᱮᱱ ᱠᱚ ᱡᱚᱞᱦᱟ ᱢᱟᱠᱚ ᱦᱮᱡ ᱟᱠᱟᱱ, ᱛᱚᱵᱮ ᱟᱵᱚ ᱪᱮᱛᱟᱱ ᱨᱮᱜᱮ ᱱᱩᱠᱩ ᱡᱚᱞᱦᱟ ᱠᱚ ᱱᱚᱝᱠᱟ ᱠᱚ ᱚᱛᱛᱟᱪᱟᱨᱮᱫ ᱠᱟᱱᱟ᱾ ᱵᱩᱡᱷᱟᱹᱣ ᱫᱟᱲᱮᱭᱟᱜ ᱠᱟᱱᱟ ᱯᱮ? ᱟᱵᱚᱣᱟᱜ ᱦᱟᱹᱴᱤᱭᱟᱹ ᱨᱮ, ᱟᱵᱚᱣᱟᱜ ᱦᱟᱹᱴᱤᱭᱟᱹ ᱵᱟᱠᱷᱟᱡ ᱚᱠᱚᱭ ᱪᱮᱫ? ᱡᱷᱟᱲᱠᱷᱚᱸᱰ ᱯᱚᱱᱚᱛ ᱫᱚ ᱟᱵᱚ ᱥᱟᱱᱛᱟᱞ ᱯᱟᱨᱜᱟᱱᱟ ᱠᱚᱣᱟᱜ, ᱥᱟᱱᱛᱟᱞ ᱥᱚᱢᱟᱡᱽ ᱵᱟᱠᱷᱨᱟ ᱛᱮ ᱵᱷᱟᱨᱚᱛ ᱥᱚᱨᱠᱟᱨ ᱦᱟᱹᱴᱤᱧ ᱮ ᱮᱢ ᱟᱠᱟᱫ ᱵᱚᱱᱟ, ᱟᱵᱚ ᱥᱟᱱᱛᱟᱞ ᱢᱚᱛᱚᱡ ᱞᱟᱹᱜᱤᱫ ᱜᱮ᱾ ᱥᱟᱶᱛᱮ ᱩᱱᱠᱩ ᱦᱚᱸ ᱟᱨᱦᱚᱸ ᱮᱴᱟᱜ ᱮᱴᱟᱜ ᱜᱮᱨ ᱡᱟᱹᱛ ᱢᱮᱱᱟᱜ ᱠᱚᱣᱟ, ᱫᱷᱟᱝᱜᱚᱲ ᱠᱩᱲᱢᱤ ᱢᱮᱱᱟᱜ ᱠᱚᱜᱮᱭᱟ, ᱛᱚᱵᱮ ᱱᱩᱠᱩ ᱢᱩᱥᱞᱟᱹ ᱵᱟᱝᱠᱷᱟᱱ, ᱢᱩᱥᱞᱟᱹ ᱵᱟᱠᱷᱨᱟ ᱛᱮᱫᱚ ᱵᱟᱝᱟ ᱱᱟᱦᱟᱜ᱾ ᱴᱷᱤᱠ ᱜᱮᱭᱟ, ᱤᱧ ᱫᱚ ᱱᱤᱭᱟᱹ ᱯᱚᱨᱤᱥᱠᱟᱨ ᱤᱧ ᱢᱮᱱ ᱠᱟᱜ ᱠᱟᱱᱟ᱾ ᱟᱨ ᱜᱮᱨ ᱠᱟᱹᱱᱩᱱᱤ ᱵᱷᱟᱵᱮ ᱱᱚᱰᱮ ᱢᱩᱥᱞᱟᱹ ᱠᱚ ᱵᱚᱞᱚᱜ ᱠᱟᱱᱟ, ᱡᱚᱞᱦᱟ ᱠᱚ ᱵᱚᱞᱚᱜ ᱠᱟᱱᱟ, ᱟᱨ ᱟᱠᱚᱣᱟᱜ ᱢᱟᱹᱨᱡᱤ ᱢᱚᱛᱚ, ᱟᱠᱚᱣᱟᱜ ᱤᱪᱪᱷᱟ ᱢᱚᱛᱚ ᱡᱟᱦᱟᱱᱟᱜ ᱠᱚ ᱪᱮᱠᱟᱭᱮᱫᱟ, ᱟᱨ ᱟᱵᱚ ᱥᱟᱱᱛᱟᱲ ᱜᱚᱜᱚ ᱦᱚᱲ ᱡᱟᱦᱟᱸᱭ ᱢᱮᱱᱟᱜ ᱠᱚᱣᱟ, ᱩᱱᱠᱩ ᱪᱮᱛᱟᱱ ᱨᱮ ᱦᱟᱛ ᱠᱚ ᱪᱟᱞᱟᱣᱮᱫ ᱠᱟᱱᱟ᱾ ᱮᱱᱛᱮ ᱨᱮᱦᱚᱸ ᱟᱵᱚ ᱪᱮᱫ ᱵᱚᱱ ᱪᱤᱠᱟ ᱠᱟᱱᱟ? ᱟᱵᱚ ᱮᱱᱛᱮ ᱨᱮᱦᱚᱸ ᱱᱤᱛᱚᱜ ᱦᱚᱸ ᱛᱷᱤᱨ ᱨᱮ ᱢᱮᱱᱟᱜ ᱵᱚᱱᱟ᱾ ᱪᱮᱫᱟᱜ ᱛᱷᱤᱨ ᱨᱮ ᱢᱮᱱᱟᱜ ᱵᱚᱱᱟ? ᱠᱟᱨᱚᱱ ᱪᱮᱫᱟᱜ? ᱟᱵᱚ ᱵᱚᱱ ᱵᱩᱡᱷᱟᱹᱣ ᱧᱟᱢ ᱮᱫᱟ, ᱟᱵᱚ ᱵᱚᱱ ᱵᱟᱲᱟᱭ ᱧᱟᱢ ᱮᱫᱟ ᱡᱮ ᱢᱤᱫᱴᱮᱡ ᱟᱵᱚ ᱥᱟᱱᱛᱟᱲ ᱜᱚᱜᱚ ᱦᱚᱲ ᱡᱮ ᱚᱸᱰᱮ ᱠᱚ ᱫᱟᱞ ᱠᱮᱫᱮᱭᱟ, ᱛᱷᱟᱯᱟ ᱠᱮᱫᱮᱭᱟ ᱠᱚ᱾ ᱱᱟᱦᱟᱜ ᱞᱟᱹᱭ ᱯᱮ ᱠᱟᱱᱟ, ᱩᱱᱤ ᱡᱚᱠᱷᱚᱱ ᱰᱷᱟᱠᱟ ᱵᱷᱤᱸᱫᱟᱹᱲ ᱠᱮᱫᱮᱭᱟ, ᱰᱷᱟᱠᱟ ᱵᱷᱤᱸᱫᱟᱹᱲ ᱠᱟᱛᱮ, ᱰᱷᱟᱠᱟ ᱵᱷᱤᱸᱫᱟᱹᱲ ᱠᱟᱛᱮ ᱱᱟᱦᱟᱜ ᱛᱟᱭᱚᱢ ᱛᱮ ᱪᱮᱫ ᱪᱤᱠᱟᱹᱣ ᱠᱟᱜᱼᱟ? ᱩᱱᱤ ᱡᱚᱠᱷᱚᱱ ᱰᱷᱟᱠᱟ ᱵᱷᱤᱸᱫᱟᱹᱲ ᱠᱮᱫᱮᱭᱟ, ᱛᱚᱠᱷᱚᱱ ᱠᱷᱟᱡ ᱜᱮ ᱡᱟᱦᱟᱸᱭ ᱜᱚᱜᱚ ᱦᱚᱲ ᱠᱟᱱᱟᱭ, ᱜᱚᱜᱚ ᱦᱚᱲ ᱧᱤᱨ ᱵᱮᱨᱮᱫ ᱠᱟᱛᱮ ᱱᱟᱦᱟᱜ ᱩᱱᱤ ᱡᱟᱦᱟᱸᱭ ᱱᱩᱨ ᱢᱚᱦᱚᱢᱢᱚᱫ ᱥᱮᱠᱷ ᱡᱟᱦᱟᱸᱭ ᱢᱮᱱᱟᱭᱟ, ᱩᱱᱤ ᱢᱤᱫ ᱫᱚᱢᱮ ᱛᱷᱟᱯᱟ ᱦᱚᱪᱚᱭᱮᱱᱟ᱾ ᱟᱵᱟᱨ ᱛᱷᱟᱯᱟ ᱦᱚᱪᱚᱭᱮᱱ ᱠᱷᱟᱱ ᱪᱮᱫ ᱪᱤᱠᱟᱹᱭᱮᱱᱟ? ᱩᱱᱤ ᱱᱩᱨ ᱢᱚᱦᱚᱢᱢᱚᱫ ᱥᱮᱠᱷ ᱡᱟᱦᱟᱸᱭ ᱢᱮᱱᱟᱭᱟ, ᱟᱭᱟᱜ ᱫᱚᱠᱟᱱ ᱨᱮ ᱡᱟᱦᱟᱸ ᱵᱮᱞᱴ ᱮ ᱫᱚᱠᱟᱱ ᱵᱟᱲᱟᱭᱮᱫ ᱠᱟᱱ ᱛᱟᱦᱮᱱᱟ, ᱵᱮᱞᱴ ᱠᱚ ᱟᱭᱢᱟ ᱨᱚᱠᱚᱢ ᱪᱚᱥᱢᱟ ᱴᱚᱥᱢᱟ ᱠᱚ ᱫᱚᱠᱟᱱ ᱵᱟᱲᱟᱭᱮᱫ ᱛᱟᱦᱮᱱᱟ, ᱟᱭᱟᱜ ᱫᱚᱠᱟᱱ ᱠᱷᱚᱱ ᱡᱟᱦᱟᱸ ᱵᱮᱞᱴ ᱚᱨ ᱛᱩᱫ ᱟᱹᱜᱩ ᱠᱟᱛᱮ ᱚᱱᱟ ᱵᱮᱞᱴ ᱛᱮ ᱠᱟᱡᱟᱠ ᱮ ᱫᱟᱞ ᱠᱟᱫᱮᱭᱟ ᱩᱱᱤ ᱜᱚᱜᱚ ᱦᱚᱲ᱾ ᱛᱟᱦᱞᱮ ᱵᱩᱡᱷᱟᱹᱣ ᱫᱟᱲᱮᱭᱟᱜ ᱠᱟᱱᱟ ᱯᱮ, ᱛᱟᱦᱞᱮ ᱛᱤᱱᱟᱹᱜ ᱨᱟᱸᱜᱟᱣ ᱟᱵᱚ ᱥᱟᱱᱛᱟᱲ ᱪᱮᱛᱟᱱ ᱨᱮ, ᱟᱵᱚᱣᱟᱜ ᱚᱛ ᱦᱟᱥᱟ, ᱟᱵᱚᱣᱟᱜ ᱡᱟᱢᱤᱱ ᱪᱮᱛᱟᱱ ᱨᱮ, ᱟᱵᱚᱣᱟᱜ ᱫᱤᱥᱚᱢ ᱨᱮ ᱛᱟᱦᱮᱱ ᱛᱩᱞᱩᱡ ᱟᱵᱚ ᱜᱮ ᱱᱚᱝᱠᱟ ᱵᱚᱱ ᱴᱚᱨᱪᱟᱨ ᱦᱚᱪᱚᱜ ᱠᱟᱱᱟ᱾ ᱪᱮᱫᱟᱜ? ᱟᱨ ᱟᱵᱚ ᱥᱟᱱᱛᱟᱲ ᱵᱚᱭᱦᱟ ᱡᱟᱦᱟᱸ ᱛᱤᱱᱟᱹᱜ ᱜᱮ ᱢᱮᱱᱟᱜ ᱵᱚᱱᱟ, ᱥᱟᱱᱛᱟᱲ ᱯᱟᱨᱜᱟᱱᱟ ᱥᱮ ᱡᱷᱟᱲᱠᱷᱚᱸᱰ ᱯᱚᱱᱚᱛ ᱨᱮ ᱡᱟᱦᱟᱸ ᱛᱤᱱᱟᱹᱜ ᱜᱮ ᱢᱮᱱᱟᱜ ᱵᱚᱱᱟ, ᱪᱮᱫᱟᱜ ᱟᱵᱚᱨᱮᱱ ᱠᱩᱲᱤ ᱜᱤᱫᱽᱨᱟᱹ ᱥᱮᱫ ᱵᱟᱵᱚᱱ ᱠᱚᱭᱚᱜ ᱮᱫᱟ? ᱪᱮᱫᱟᱜ ᱵᱟᱵᱚᱱ ᱵᱮᱸᱜᱮᱫ ᱮᱫᱟ? ᱠᱟᱨᱚᱱ ᱪᱮᱫᱟᱜ? ᱡᱟᱦᱟᱸ ᱫᱤᱥᱚᱢ ᱨᱮ ᱠᱩᱲᱤ ᱜᱤᱫᱽᱨᱟᱹᱣᱟᱜ ᱢᱟᱱ ᱥᱚᱱᱢᱟᱱ ᱤᱡᱽᱡᱚᱛ ᱵᱟᱝ ᱛᱟᱦᱮᱱᱟ, ᱚᱱᱟ ᱫᱤᱥᱚᱢ ᱨᱮᱱᱟᱜ ᱫᱚ ᱠᱳᱱᱳ ᱫᱟᱢ ᱵᱟᱹᱱᱩᱜᱼᱟ᱾ ᱦᱮᱸ ᱜᱟᱛᱮ ᱠᱚ, ᱱᱚᱣᱟ ᱠᱟᱱ ᱜᱮᱭᱟ ᱨᱟᱭᱤᱴ᱾ ᱠᱟᱨᱚᱱ ᱪᱮᱫᱟᱜ? ᱟᱵᱚᱣᱟᱜ ᱫᱤᱥᱚᱢ ᱨᱮ ᱟᱵᱚᱣᱟᱜ ᱨᱟᱡᱽ ᱛᱟᱦᱮᱱ ᱚᱠᱛᱚ ᱨᱮᱜᱮ ᱛᱮᱦᱮᱧ ᱟᱵᱚᱨᱮᱱ ᱠᱩᱲᱤ ᱜᱤᱫᱽᱨᱟᱹ ᱡᱟᱦᱟᱸᱭ ᱢᱮᱱᱟᱜ ᱠᱚᱣᱟ ᱥᱮ ᱜᱚᱜᱚ ᱦᱚᱲ ᱢᱮᱱᱟᱜ ᱠᱚᱣᱟ, ᱟᱵᱚᱨᱮᱱ ᱠᱩᱲᱤ ᱜᱤᱫᱽᱨᱟᱹ ᱟᱵᱚᱣᱟᱜ ᱢᱮᱫ ᱥᱟᱢᱟᱝ ᱨᱮᱠᱚ ᱫᱟᱞᱮᱫ ᱠᱚᱣᱟ ᱠᱚ, ᱛᱚᱞᱮᱫ ᱠᱚᱣᱟ ᱠᱚ, ᱫᱟᱞ ᱨᱟᱹᱯᱩᱫᱮᱫ ᱠᱚᱣᱟ ᱠᱚ, ᱫᱟᱞ ᱯᱚᱥᱟᱭᱮᱫ ᱠᱚᱣᱟ, ᱫᱟᱞ ᱵᱷᱩᱜᱟᱹᱜ ᱮᱫ ᱠᱚᱣᱟ ᱠᱚ᱾ ᱦᱮᱸ ᱜᱟᱛᱮ ᱠᱚ, ᱟᱵᱚᱨᱮᱱ ᱡᱟᱦᱟᱸᱭ ᱥᱠᱩᱞ ᱜᱤᱫᱽᱨᱟᱹ ᱠᱟᱱᱟ ᱠᱚ, ᱥᱠᱩᱞ ᱪᱷᱟᱛᱨᱚ ᱠᱟᱱᱟ ᱠᱚ, ᱱᱩᱠᱩ ᱦᱚᱸ ᱵᱟᱠᱚ ᱟᱲᱟᱜ ᱮᱫ ᱠᱚᱣᱟ᱾ ᱵᱩᱡᱷᱟᱹᱣ ᱫᱟᱲᱮᱭᱟᱜ ᱠᱟᱱᱟ ᱯᱮ? ᱛᱟᱦᱞᱮ ᱛᱤᱱᱟᱹᱜ ᱜᱟᱱ ᱟᱵᱚ ᱪᱮᱛᱟᱱ ᱨᱮ ᱱᱚᱝᱠᱟ ᱚᱱᱱᱟᱭ ᱚᱛᱛᱟᱪᱟᱨ ᱠᱚ ᱠᱟᱹᱢᱤᱭᱮᱫ ᱠᱟᱱᱟ, ᱮᱱᱛᱮ ᱨᱮᱦᱚᱸ ᱱᱤᱛ ᱫᱷᱟᱹᱨᱤᱡ ᱛᱮ ᱛᱷᱤᱨ ᱢᱮᱱᱟᱜ ᱵᱚᱱᱟ᱾ ᱛᱷᱤᱨ ᱢᱮᱱᱟᱜ ᱵᱚᱱᱟ ᱪᱮᱫᱟᱜ? ᱟᱵᱚ ᱱᱚᱝᱠᱟᱱ ᱥᱚᱢᱚᱭ ᱜᱮ ᱵᱮᱸᱜᱮᱫ ᱢᱟᱨᱥᱟᱞ ᱫᱚᱨᱠᱟᱨ ᱥᱮ ᱵᱟᱝ, ᱠᱮᱴᱮᱡ ᱠᱟᱛᱮ ᱛᱤᱸᱜᱩ ᱩᱨᱤᱡ ᱠᱟᱛᱮ ᱞᱟᱹᱲᱦᱟᱹᱭᱚᱜ ᱫᱚᱨᱠᱟᱨ᱾ ᱦᱮᱸ ᱜᱟᱛᱮ ᱠᱚ, ᱱᱮᱜᱼᱮ ᱱᱤᱭᱟᱹ ᱜᱮ ᱥᱚᱢᱚᱭ ᱠᱟᱱᱟ᱾ ᱠᱟᱨᱚᱱ ᱪᱮᱫᱟᱜ? ᱟᱵᱚ ᱵᱚᱱ ᱧᱮᱞ ᱠᱮᱫᱟ, ᱩᱱᱤ ᱜᱚᱜᱚ ᱦᱚᱲ ᱡᱟᱦᱟᱸ ᱠᱟᱱᱟᱭ, ᱡᱟᱦᱟᱸ ᱜᱚᱜᱚ ᱦᱚᱲ ᱫᱟᱞ ᱦᱚᱪᱚᱭᱮᱱᱟ ᱚᱸᱰᱮ ᱱᱟᱜ, ᱩᱱᱤ ᱜᱚᱜᱚ ᱦᱚᱲ ᱫᱟᱞ ᱯᱚᱨᱮ ᱟᱵᱚ ᱱᱚᱝᱠᱟ ᱦᱚᱸᱵᱚᱱ ᱫᱟᱲᱮ ᱠᱮᱭᱟ ᱡᱮ ᱵᱚᱞᱮ 10-12 ᱡᱚᱱ ᱠᱚᱲᱟ ᱦᱮᱡ ᱠᱟᱛᱮ ᱩᱱᱤ ᱠᱟᱡᱟᱠ ᱵᱚᱱ ᱦᱟᱴᱟᱣ ᱠᱮᱭᱟ ᱥᱮ ᱵᱚᱱ ᱫᱟᱞ ᱫᱟᱲᱮ ᱠᱮᱭᱟ, ᱟᱵᱚ ᱦᱚᱸ ᱫᱟᱞ ᱫᱟᱲᱮ ᱠᱮᱭᱟ ᱵᱚᱱ᱾ ᱠᱟᱨᱚᱱ ᱪᱮᱫᱟᱜ? ᱟᱵᱚᱨᱮᱱ ᱡᱮᱦᱮᱛᱩ ᱜᱚᱜᱚ ᱦᱚᱲᱮ ᱫᱟᱞ ᱟᱠᱟᱫᱮᱭᱟ, ᱴᱟᱪ ᱟᱠᱟᱫᱮᱭᱟ, ᱟᱨ ᱵᱟᱲᱟᱭ ᱜᱮᱭᱟ ᱯᱮ ᱟᱭᱳ ᱜᱚᱜᱚ ᱦᱚᱲ ᱡᱟᱦᱟᱸ ᱠᱟᱱᱟ ᱠᱚ, ᱜᱚᱜᱚ ᱦᱚᱲ ᱴᱟᱪ ᱢᱟᱱᱮ ᱛᱤᱱ ᱢᱟᱨᱟᱝ ᱵᱮᱯᱟᱨ ᱦᱩᱭ ᱫᱟᱲᱮᱭᱟᱜᱼᱟ, ᱚᱱᱟ ᱫᱚ ᱟᱯᱮ ᱦᱚᱸ ᱢᱚᱸᱡᱽ ᱛᱮᱜᱮ ᱯᱮ ᱵᱟᱲᱟᱭᱟ᱾ ᱵᱩᱡᱷᱟᱹᱣ ᱫᱟᱲᱮᱭᱟᱜ ᱠᱟᱱᱟ ᱯᱮ? ᱠᱟᱨᱚᱱ ᱪᱮᱫᱟᱜ? ᱜᱚᱜᱚ ᱦᱚᱲᱮᱢ ᱴᱟᱪ ᱠᱮᱫᱮ ᱢᱟᱱᱮ ᱟᱹᱰᱤ ᱢᱟᱨᱟᱝ ᱠᱮᱥ ᱨᱮ ᱟᱢᱮᱢ ᱵᱚᱞᱚᱜᱼᱟ᱾ ᱛᱚ ᱩᱱᱤ ᱟᱵᱚ ᱵᱚᱱ ᱵᱩᱡᱷᱟᱹᱣ ᱫᱟᱲᱮᱭᱟᱭ ᱠᱟᱱᱟ ᱡᱮ ᱛᱤᱱ ᱢᱟᱨᱟᱝ ᱩᱱᱤ ᱠᱮᱥ ᱟᱠᱟᱫ, ᱢᱟᱱᱮ ᱛᱤᱱ ᱢᱟᱨᱟᱝ ᱮ ᱜᱟᱞᱟᱛ ᱟᱠᱟᱫ, ᱜᱟᱞᱟᱛ ᱠᱟᱹᱢᱤ ᱵᱚᱱ ᱧᱮᱞ ᱧᱟᱢᱮᱫ ᱛᱟᱭᱟ, ᱮᱱᱛᱮ ᱨᱮᱦᱚᱸ ᱩᱱᱤ ᱫᱚ ᱵᱚᱞᱮ ᱠᱳᱱᱳ ᱢᱟᱱᱮ ᱫᱟᱵᱟᱵ ᱵᱟᱵᱚᱱ ᱮᱢᱟᱭ ᱠᱟᱱᱟ, ᱥᱮ ᱛᱷᱚᱲᱟ ᱜᱟᱱ ᱰᱟᱱᱴᱟᱣᱤ ᱨᱮᱱᱟᱜ ᱠᱟᱛᱷᱟ ᱵᱟᱵᱚᱱ ᱢᱮᱱᱫᱟ, ᱥᱮ ᱩᱱᱤ ᱥᱟᱥᱚᱱ ᱨᱮᱱᱟᱜ ᱠᱳᱱᱳ ᱠᱟᱛᱷᱟ ᱵᱟᱵᱚᱱ ᱢᱮᱱᱫᱟ᱾ ᱴᱷᱤᱠ ᱜᱮᱭᱟ, ᱛᱚ ᱤᱧᱟᱹᱜ ᱠᱟᱦᱱᱟ ᱫᱚ ᱱᱚᱣᱟ ᱠᱟᱱᱟ ᱡᱮ ᱵᱚᱞᱮ ᱟᱵᱚ ᱡᱩᱫᱤ ᱢᱤᱫ ᱡᱳᱴ ᱵᱚᱱ ᱛᱟᱦᱮᱱ ᱠᱷᱟᱡ, ᱢᱤᱫ ᱥᱟᱶᱛᱮ ᱨᱮᱵᱚᱱ ᱛᱟᱦᱮᱱ ᱠᱷᱟᱡ, ᱛᱟᱦᱞᱮ ᱩᱱᱠᱩᱣᱟᱜ ᱦᱤᱢᱢᱚᱛ ᱵᱟᱹᱱᱩᱜᱼᱟ ᱡᱮ ᱟᱵᱚ ᱪᱮᱛᱟᱱ ᱨᱮ ᱦᱟᱛ ᱠᱚ ᱞᱟᱜᱟᱣᱟ ᱥᱮ ᱴᱟᱪ ᱠᱟᱛᱮ ᱠᱚ ᱩᱫᱩᱜᱟ᱾ ᱴᱷᱤᱠ ᱜᱮᱭᱟ, ᱠᱟᱹᱴᱩᱵ ᱩᱫᱩᱜ ᱠᱟᱛᱮ ᱦᱚᱸ ᱱᱚᱝᱠᱟ ᱵᱟᱠᱚ ᱢᱮᱱ ᱫᱟᱲᱮᱭᱟᱵᱚᱱᱟ ᱡᱮ ᱵᱚᱞᱮ ᱱᱩᱭ ᱫᱚ ᱱᱚᱝᱠᱟᱱ ᱜᱮᱭᱟ, ᱱᱩᱭ ᱫᱚ ᱱᱚᱝᱠᱟᱱ ᱜᱮᱭᱟ᱾ ᱴᱷᱤᱠ ᱜᱮᱭᱟ, ᱟᱵᱚ ᱡᱩᱫᱤ ᱢᱤᱫ ᱡᱳᱴ ᱵᱚᱱ ᱛᱟᱦᱮᱱ ᱠᱷᱟᱡ, ᱛᱮᱦᱮᱧ ᱵᱚᱭᱦᱟ ᱟᱵᱚ ᱜᱮ ᱢᱤᱫ ᱵᱟᱹᱱᱩᱜ ᱵᱚᱱᱟ, ᱟᱵᱚ ᱠᱚ ᱥᱟᱯᱳᱨᱴ ᱵᱟᱹᱱᱩᱜ ᱵᱚᱱᱟ, ᱟᱵᱚᱨᱮᱱ ᱛᱮᱦᱮᱧ ᱜᱚᱜᱚ ᱦᱚᱲ ᱢᱮᱱᱟᱜ ᱠᱚᱣᱟ, ᱡᱟᱦᱟᱸᱭ ᱠᱩᱲᱤ ᱜᱤᱫᱽᱨᱟᱹ ᱠᱚ ᱢᱮᱱᱟᱜ ᱠᱚᱣᱟ, ᱱᱟᱦᱟᱪᱟᱨᱮᱫ ᱠᱚ ᱛᱟᱵᱚᱱᱟ ᱠᱚ, ᱨᱮᱯ ᱠᱚ ᱛᱟᱵᱚᱱᱟ, ᱢᱟᱨᱰᱟᱨᱮᱫ ᱠᱚ ᱛᱟᱵᱚᱱᱟ ᱠᱚ, ᱟᱨ ᱟᱵᱚ ᱱᱤᱛ ᱦᱚᱸ ᱛᱷᱤᱨ ᱨᱮ ᱢᱮᱱᱟᱜ ᱵᱚᱱᱟ᱾ ᱚᱱᱟᱜᱤᱧ ᱢᱮᱱ ᱫᱚᱦᱚ ᱠᱟᱜ ᱠᱟᱱᱟ ᱜᱟᱛᱮ ᱠᱚ, ᱮᱢᱚᱱ ᱫᱤᱱ ᱦᱤᱡᱩᱜᱚᱜᱼᱟ, ᱮᱢᱚᱱ ᱫᱤᱱ ᱦᱤᱡᱩᱜᱚᱜᱼᱟ, ᱟᱵᱚ ᱱᱟᱦᱟᱜ ᱫᱟᱹᱲ ᱨᱮᱱᱟᱜ ᱫᱤᱥᱟᱹ ᱵᱟᱵᱚᱱ ᱧᱟᱢᱟ᱾ ᱟᱨ ᱚᱠᱟ ᱠᱚᱨᱮ ᱵᱚᱱ ᱟᱫ ᱪᱟᱵᱟᱜᱼᱟ, ᱟᱵᱚ ᱦᱚᱸ ᱵᱩᱡᱷᱟᱹᱣ ᱵᱟᱵᱚᱱ ᱧᱟᱢᱟ᱾ ᱠᱟᱨᱚᱱ ᱮᱴᱟᱜ ᱡᱟᱹᱛ ᱵᱚᱱ ᱵᱚᱞᱚ ᱯᱮᱨᱮᱡ ᱦᱚᱪᱚᱭᱮᱫ ᱠᱚᱣᱟ, ᱟᱯᱱᱟᱨ ᱦᱟᱥᱟ ᱡᱟᱭᱜᱟ ᱮᱢ ᱠᱟᱛᱮ, ᱦᱟᱥᱟ ᱨᱤᱸᱰᱟᱹ ᱮᱢ ᱠᱟᱛᱮ, ᱟᱨ ᱩᱱᱠᱩᱣᱟᱜ ᱫᱟᱯᱚᱴ ᱜᱮ ᱩᱞᱴᱟᱹᱣ ᱩᱞᱴᱟᱹᱣ ᱛᱮ ᱟᱵᱚ ᱧᱮᱞ ᱦᱩᱭᱩᱜ ᱠᱟᱱ ᱛᱟᱵᱚᱱᱟ, ᱥᱟᱦᱟᱣ ᱦᱩᱭᱩᱜ ᱠᱟᱱ ᱛᱟᱵᱚᱱᱟ᱾ ᱴᱷᱤᱠ ᱜᱮᱭᱟ, ᱛᱚ ᱭᱟᱨ ᱜᱟᱛᱮ ᱠᱚ, ᱚᱱᱟᱜᱤᱧ ᱢᱮᱱᱟ, ᱱᱚᱣᱟ ᱠᱚ ᱵᱟᱨᱮᱛᱮ ᱟᱯᱮ ᱚᱯᱤᱱᱤᱭᱚᱱ ᱪᱮᱫ ᱛᱟᱦᱮᱱᱟ ᱱᱟᱦᱟᱜ? ᱟᱨ ᱦᱮᱸ, ᱱᱩᱠᱩ ᱡᱟᱦᱟᱸ ᱟᱨᱳᱯᱤ ᱠᱟᱱᱟ ᱠᱚ, ᱱᱩᱭ ᱡᱟᱦᱟᱸ ᱟᱨᱳᱯᱤ ᱠᱟᱱᱟᱭ, ᱡᱟᱦᱟᱸ ᱧᱩᱛᱩᱢᱤᱧ ᱞᱟᱹᱭ ᱠᱮᱫ ᱛᱟᱭᱟ, ᱱᱩᱨ ᱢᱚᱦᱚᱢᱢᱚᱫ ᱥᱮᱠᱷ, ᱱᱩᱭ ᱫᱚ ᱱᱟᱦᱟᱜ ᱯᱩᱞᱤᱥ ᱦᱤᱨᱟᱡᱮᱛ ᱨᱮ ᱢᱮᱱᱟᱭᱟ ᱱᱤᱛᱚᱝ ᱫᱚ ᱱᱟᱦᱟᱜ᱾ ᱱᱩᱭ ᱫᱚ ᱮᱨᱮᱥᱴ ᱠᱟᱫᱮᱭᱟ ᱠᱚ, ᱵᱟᱝᱢᱟ ᱵᱟᱲᱟᱭᱚᱜ ᱠᱟᱱᱟ ᱱᱚᱝᱠᱟ ᱜᱮ ᱡᱮ ᱵᱚᱞᱮ ᱯᱮᱯᱟᱨ ᱠᱟᱴᱤᱝ ᱨᱮᱦᱚᱸ ᱚᱞ ᱢᱮᱱᱟᱜᱼᱟ ᱱᱚᱝᱠᱟ ᱜᱮ ᱡᱮ ᱵᱚᱞᱮ ᱦᱤᱨᱟᱡᱮᱛ ᱨᱮᱠᱚ ᱦᱟᱛ ᱠᱟᱫᱮᱭᱟ, ᱢᱟᱱᱮ ᱮᱨᱮᱥᱴ ᱠᱟᱫᱮᱭᱟ ᱠᱚ, ᱱᱚᱝᱠᱟ ᱵᱟᱲᱟᱭᱚᱜ ᱠᱟᱱᱟ᱾ ᱴᱷᱤᱠ ᱜᱮᱭᱟ, ᱛᱚ ᱤᱧᱟᱹᱜ ᱠᱟᱛᱷᱟ ᱫᱚ ᱦᱩᱭᱩᱜ ᱠᱟᱱᱟ ᱥᱤᱫᱷᱟᱹ ᱩᱱᱤ ᱴᱷᱟᱴᱟᱣ ᱞᱟᱦᱟ ᱞᱮᱢ, ᱛᱟᱨᱯᱚᱨᱮ ᱡᱟ ᱢᱟ ᱠᱮᱥ ᱠᱟᱯᱷᱟᱞᱤ ᱢᱟ ᱯᱚᱨᱮ ᱦᱩᱭᱩᱜᱚᱜ ᱜᱮᱭᱟ᱾ ᱩᱱᱤ ᱡᱮᱦᱮᱛᱩ ᱟᱭᱳ ᱦᱚᱲ ᱴᱷᱮᱱ ᱦᱟᱛ ᱞᱟᱜᱟᱣ ᱠᱟᱜᱼᱟ, ᱩᱱᱤ ᱞᱟᱦᱟᱨᱮ ᱴᱷᱟᱴᱟᱣ ᱞᱟᱦᱟ ᱞᱮᱢ, ᱛᱟᱨᱯᱚᱨᱮ ᱠᱳᱱᱳ ᱠᱟᱛᱷᱟ᱾ ᱵᱮᱜᱚᱨ ᱴᱷᱟᱴᱟᱣ ᱛᱮᱫᱚ ᱵᱟᱵᱚᱱ ᱟᱲᱟᱜ ᱠᱚᱣᱟ᱾ ᱠᱟᱨᱚᱱ ᱱᱚᱝᱠᱟ ᱜᱮ ᱡᱩᱫᱤ ᱟᱵᱚ ᱥᱟᱶᱛᱮ ᱡᱩᱫᱤ ᱡᱟᱦᱟᱸᱭ ᱢᱩᱥᱞᱟᱹ ᱥᱮ ᱡᱚᱞᱦᱟ ᱥᱮ ᱡᱟᱦᱟᱸᱭ ᱫᱤᱠᱩ ᱜᱮ ᱡᱩᱫᱤ ᱱᱚᱝᱠᱟ ᱟᱵᱚ ᱥᱚᱸᱜᱮ, ᱟᱵᱚ ᱥᱟᱱᱛᱟᱲ ᱥᱚᱢᱟᱡᱽ ᱨᱮ, ᱥᱟᱱᱛᱟᱲ ᱯᱟᱨᱜᱟᱱᱟ ᱨᱮ ᱥᱮ ᱡᱷᱟᱲᱠᱷᱚᱸᱰ ᱯᱚᱱᱚᱛ ᱨᱮ ᱡᱟᱦᱟᱸᱭ ᱜᱮ ᱮᱴᱟᱜ ᱜᱟᱭᱮᱨ ᱡᱟᱹᱛ ᱟᱵᱚ ᱪᱮᱛᱟᱱ ᱨᱮ ᱦᱟᱛ ᱡᱩᱫᱤ ᱠᱚ ᱞᱟᱜᱟᱣᱟ ᱥᱮ ᱴᱟᱪ ᱨᱮᱱᱟᱜ ᱠᱚ ᱪᱮᱥᱴᱟᱭᱟ, ᱛᱚ ᱟᱵᱚ ᱯᱟᱹᱦᱤᱞ ᱨᱮ ᱱᱩᱠᱩ ᱵᱚᱱ ᱴᱷᱟᱴᱟᱣ ᱠᱚᱣᱟ, ᱴᱷᱟᱴᱟᱣ ᱠᱚᱣᱟ ᱵᱚᱱ, ᱛᱟᱨᱯᱚᱨ ᱠᱳᱱᱳ ᱠᱟᱛᱷᱟ᱾ ᱟᱵᱚ ᱡᱩᱫᱤ ᱢᱤᱫ ᱵᱟᱨ ᱦᱚᱲ ᱛᱮ ᱵᱟᱵᱚᱱ ᱫᱟᱲᱮᱭᱟᱜ ᱠᱟᱱᱟ, ᱚᱸᱰᱮ 10 ᱡᱚᱱ ᱵᱚᱱ ᱡᱟᱣᱨᱟᱜᱼᱟ, 10 ᱡᱚᱱ ᱛᱮ ᱵᱟᱵᱚᱱ ᱫᱟᱲᱮᱭᱟᱜ ᱠᱟᱱᱟ, 20 ᱡᱚᱱ ᱵᱚᱱ ᱡᱟᱣᱨᱟᱜᱼᱟ, 20 ᱡᱚᱱ ᱛᱮ ᱵᱟᱵᱚᱱ ᱫᱟᱲᱮᱭᱟᱜ ᱠᱟᱱᱟ, 30 ᱡᱚᱱ ᱛᱮᱵᱚᱱ ᱴᱷᱟᱴᱟᱣ ᱠᱚᱣᱟ᱾ ᱟᱵᱚ ᱡᱟᱣᱨᱟ ᱠᱟᱛᱮ, ᱟᱵᱚ ᱢᱤᱫ ᱴᱷᱮᱡ ᱦᱚᱦᱚ ᱡᱟᱣᱨᱟ ᱠᱟᱛᱮ, ᱥᱟᱢᱴᱟᱣ ᱠᱟᱛᱮ ᱵᱚᱱ ᱴᱷᱟᱴᱟᱣ ᱞᱟᱦᱟ ᱠᱚᱣᱟ, ᱛᱟᱨᱯᱚᱨᱮ ᱠᱳᱱᱳ ᱠᱟᱛᱷᱟ᱾ ᱤᱧᱟᱹᱜ ᱠᱟᱦᱱᱟ ᱫᱚ ᱱᱚᱣᱟ ᱠᱟᱱᱟ᱾ ᱛᱚᱵᱮ ᱜᱟᱛᱮ ᱠᱚ, ᱛᱚᱵᱮ ᱠᱚ ᱵᱩᱡᱷᱟᱹᱣᱟ ᱩᱱᱠᱩ ᱡᱮ ᱥᱟᱱᱛᱟᱞ ᱫᱚ ᱛᱤᱱᱟᱹᱜ ᱜᱟᱱ ᱡᱳᱴ ᱢᱮᱱᱟᱜ ᱛᱟᱠᱚᱣᱟ ᱥᱮ ᱵᱟᱹᱱᱩᱜ ᱛᱟᱠᱚᱣᱟ᱾ ᱛᱚᱵᱮ ᱟᱵᱚᱣᱟᱜ ᱠᱚᱢᱡᱩᱨᱤ ᱫᱚ ᱩᱱᱠᱩ ᱫᱚᱠᱚ ᱵᱩᱡᱷᱟᱹᱣ ᱪᱟᱵᱟ ᱠᱚᱣᱟ᱾ ᱩᱱᱠᱩ ᱠᱚ ᱵᱟᱲᱟᱭ ᱜᱮᱭᱟ ᱡᱮ ᱵᱚᱞᱮ ᱱᱩᱠᱩ ᱥᱟᱱᱛᱟᱲ ᱫᱚᱠᱚ ᱱᱚᱝᱠᱟᱱ ᱜᱮᱭᱟ, ᱵᱚᱠᱟ ᱜᱮᱭᱟ ᱠᱚ, ᱱᱩᱠᱩ ᱥᱟᱱᱛᱟᱲ ᱫᱚ ᱡᱟᱦᱟᱸ ᱴᱟᱪ ᱞᱮᱠᱚ ᱠᱷᱟᱡ ᱥᱮᱢ ᱫᱟᱞ ᱞᱮᱠᱚ ᱠᱷᱟᱡ ᱫᱚ ᱪᱮᱫ ᱦᱚᱸ ᱵᱟᱠᱚ ᱢᱮᱱ ᱫᱟᱲᱮᱭᱟᱜᱼᱟ, ᱱᱩᱠᱩ ᱥᱟᱱᱛᱟᱲ ᱫᱚ ᱞᱮᱞᱦᱟ ᱪᱚᱫᱟ ᱜᱮᱭᱟ ᱠᱚ, ᱱᱚᱝᱠᱟ ᱦᱩᱫᱤᱥ ᱠᱟᱛᱮ ᱟᱵᱚ ᱫᱚᱠᱚ ᱡᱚᱴᱮᱫ ᱮᱫ ᱵᱚᱱᱟ᱾ ᱦᱮᱸ ᱜᱟᱛᱮ ᱠᱚ, ᱛᱚ ᱟᱵᱚ ᱥᱩᱫᱷᱨᱟᱹ ᱞᱟᱜᱟᱣ ᱵᱚᱱᱟ ᱟᱨ ᱟᱵᱚ ᱱᱤᱛᱚᱝ ᱡᱟᱜᱽᱨᱚᱛᱚ ᱦᱩᱭᱩᱜ ᱛᱟᱵᱚᱱᱟ, ᱵᱮᱸᱜᱮᱫ ᱢᱟᱨᱥᱟᱞ ᱦᱩᱭᱩᱜ ᱛᱟᱵᱚᱱᱟ, ᱛᱤᱸᱜᱩ ᱨᱮᱰᱤ ᱠᱟᱛᱮ ᱞᱟᱹᱲᱦᱟᱹᱭ ᱫᱚᱨᱠᱟᱨ ᱛᱟᱵᱚᱱᱟ, ᱵᱟᱠᱷᱟᱡ ᱫᱚ ᱟᱵᱚ ᱫᱚᱵᱚᱱ ᱪᱟᱵᱟᱭᱮᱱᱟ᱾ ᱦᱮᱸ ᱜᱟᱛᱮ ᱠᱚ, ᱱᱚᱣᱟ ᱠᱟᱱ ᱜᱮᱭᱟ ᱥᱟᱹᱨᱤ᱾ ᱛᱚ ᱚᱱᱟᱛᱤᱧ ᱢᱮᱱᱫᱟ, ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱡᱟᱦᱟᱱᱟᱜ ᱛᱟᱦᱮᱱᱟ, ᱤᱧ ᱯᱮ ᱵᱟᱲᱟᱭ ᱦᱚᱪᱚᱧᱟ, ᱵᱟᱲᱟᱭ ᱦᱚᱪᱚ ᱠᱟᱛᱮ ᱤᱧ ᱨᱤᱯᱞᱟᱭ ᱮᱢ ᱨᱮᱱᱟᱜ ᱤᱧ ᱪᱮᱥᱴᱟᱭ ᱛᱟᱵᱚᱱᱟ, ᱴᱷᱤᱠ ᱜᱮᱭᱟ? ᱛᱚ ᱪᱚᱞᱚ ᱜᱟᱛᱮ ᱠᱚ, ᱛᱮᱦᱮᱧᱟᱜ ᱵᱷᱤᱰᱤᱭᱳ ᱱᱚᱰᱮ ᱜᱮᱧ ᱢᱩᱪᱟᱹᱫᱟ, ᱟᱨᱚ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱱᱤᱭᱟᱹ ᱢᱮᱱ ᱠᱟᱛᱮ ᱜᱮ ᱡᱚᱦᱟᱨ᱾